ᱫᱚᱨᱵᱟᱨ ᱫᱚ ᱚᱠᱟ ᱵᱚᱱ ᱢᱮᱛᱟᱜ ᱠᱟᱱᱟ? ᱡᱟᱦᱟᱸ ᱛᱤᱥ ᱡᱟᱦᱟᱱᱟᱜ ᱠᱚ ᱵᱤᱪᱟᱹᱨᱟ, ᱩᱱ ᱡᱚᱠᱷᱮᱡ ᱫᱚ ᱟᱹᱰᱤ ᱦᱚᱲ ᱠᱚ ᱫᱩᱲᱩᱵ ᱡᱟᱨᱣᱟᱜᱼᱟ, ᱠᱟᱛᱷᱟ ᱠᱚ ᱛᱩᱞᱟᱹ ᱯᱟᱹᱭᱞᱟᱹᱭᱟ ᱟᱨ ᱫᱚᱥ ᱵᱤᱥ ᱠᱚ ᱵᱟᱪᱷᱟᱣᱟ, ᱥᱟᱶᱛᱮ ᱨᱟᱹᱭ ᱠᱚ ᱮᱢᱟ᱾ ᱚᱱᱠᱟᱱ ᱫᱩᱯᱲᱩᱵ ᱜᱮ ᱫᱚᱨᱵᱟᱨ ᱵᱚᱱ ᱢᱮᱛᱟᱜ ᱠᱟᱱᱟ᱾ ᱟᱵᱚᱣᱟᱜ ᱥᱟᱶᱛᱟ ᱞᱮᱠᱟᱛᱮ ᱫᱚᱨᱵᱟᱨ ᱫᱚ ᱢᱚᱬᱮ ᱦᱟᱹᱴᱤᱧ ᱨᱮ ᱢᱮᱱᱟᱜᱼᱟ᱾ 1 ᱱᱚᱢᱵᱚᱨ ᱨᱮᱫᱚ ᱦᱩᱭᱩᱜ ᱠᱟᱱᱟ ᱟᱛᱳ ᱫᱚᱨᱵᱟᱨ᱾ ᱟᱛᱳ ᱫᱚᱨᱵᱟᱨ ᱫᱚ ᱡᱟᱦᱟᱸ ᱫᱚᱨᱵᱟᱨ ᱟᱛᱳ ᱦᱚᱲ ᱢᱚᱛᱚ ᱛᱮᱠᱚ ᱫᱚᱨᱵᱟᱨ, ᱚᱱᱟ ᱫᱚᱨᱵᱟᱨ ᱜᱮ ᱟᱛᱳ ᱫᱚᱨᱵᱟᱨ ᱵᱚᱱ ᱢᱮᱛᱟᱜ ᱠᱟᱱᱟ᱾ ᱟᱛᱳ ᱫᱚᱨᱵᱟᱨ ᱫᱚ ᱟᱛᱳ ᱢᱟᱹᱡᱷᱤ, ᱟᱛᱳ ᱦᱚᱲ, ᱜᱚᱰᱮᱛ ᱜᱮᱠᱚ ᱫᱚᱨᱵᱟᱨᱟ᱾ ᱵᱟᱦᱨᱮ ᱫᱚᱨᱵᱟᱨ᱾ ᱵᱟᱦᱨᱮ ᱫᱚᱨᱵᱟᱨ ᱫᱚ ᱟᱛᱳ ᱠᱷᱚᱱ ᱵᱟᱦᱨᱮ ᱨᱮ ᱡᱟᱦᱟᱸ ᱫᱚᱨᱵᱟᱨ ᱵᱚᱱ ᱫᱚᱨᱵᱟᱨᱟ, ᱚᱱᱟ ᱜᱮ ᱵᱟᱦᱨᱮ ᱫᱚᱨᱵᱟᱨ ᱵᱚᱱ ᱢᱮᱛᱟᱜᱼᱟ᱾ ᱵᱟᱦᱨᱮ ᱫᱚᱨᱵᱟᱨ ᱫᱚ ᱯᱤᱲ ᱯᱟᱨᱜᱟᱱᱟᱭ ᱵᱤᱪᱟᱹᱨᱟ᱾ ᱵᱤᱪᱟᱹᱨᱟᱜ ᱨᱮᱫᱚ ᱟᱛᱳ ᱢᱟᱹᱡᱷᱤ ᱟᱨ ᱦᱮᱡ ᱥᱮᱴᱮᱨ ᱠᱚ ᱢᱟᱱᱚᱛᱟᱱ ᱜᱚᱢᱠᱮ ᱠᱚ᱾ 3 ᱱᱚᱢᱵᱚᱨ ᱨᱮᱫᱚ ᱜᱷᱟᱴ ᱫᱚᱨᱵᱟᱨ ᱢᱮᱱᱟᱜᱼᱟ᱾ ᱜᱷᱟᱴ ᱫᱚᱨᱵᱟᱨ ᱫᱚ ᱡᱟᱦᱟᱸ ᱫᱚᱨᱵᱟᱨ ᱛᱩᱯᱩᱱᱚᱜ ᱜᱷᱟᱴ ᱨᱮᱠᱚ ᱫᱚᱨᱵᱟᱨᱟ, ᱚᱱᱟ ᱫᱚᱨᱵᱟᱨ ᱜᱮ ᱜᱷᱟᱴ ᱫᱚᱨᱵᱟᱨ ᱵᱚᱱ ᱢᱮᱛᱟᱜ ᱠᱟᱱᱟ᱾ ᱜᱷᱟᱴ ᱫᱚᱨᱵᱟᱨ ᱫᱚ ᱜᱷᱟᱴ ᱯᱟᱨᱜᱟᱱᱟᱭ ᱵᱤᱪᱟᱹᱨᱟ ᱟᱨ ᱵᱤᱪᱟᱹᱨᱟᱜ ᱨᱮᱫᱚ ᱜᱚᱲᱚ ᱠᱚ ᱛᱟᱦᱮᱱᱟ ᱥᱩᱨ ᱥᱟᱺᱜᱤᱧ ᱨᱮᱱ ᱯᱟᱨᱜᱟᱱᱟ, ᱢᱟᱹᱡᱷᱤ ᱟᱨ ᱜᱷᱟᱴ ᱨᱮ ᱦᱮᱡ ᱥᱮᱴᱮᱨ ᱢᱟᱱᱚᱛᱟᱱ ᱜᱚᱢᱠᱮ ᱠᱚ᱾ 4 ᱱᱚᱢᱵᱚᱨ ᱨᱮ ᱦᱮᱱᱟᱜᱼᱟ ᱫᱤᱥᱚᱢ ᱫᱚᱨᱵᱟᱨ᱾ ᱡᱟᱦᱟᱸ ᱫᱚᱨᱵᱟᱨ ᱫᱮᱥ ᱯᱟᱨᱜᱟᱱᱟᱭ ᱵᱤᱪᱟᱹᱨᱟ, ᱚᱱᱟ ᱫᱚᱨᱵᱟᱨ ᱫᱚ ᱫᱤᱥᱚᱢ ᱫᱚᱨᱵᱟᱨ ᱵᱚᱱ ᱢᱮᱛᱟᱜ ᱠᱟᱱᱟ᱾ ᱵᱤᱪᱟᱹᱨ ᱨᱮᱫᱚ ᱜᱚᱲᱚ ᱠᱚ ᱛᱟᱦᱮᱱᱟ ᱯᱤᱲ ᱯᱟᱨᱜᱟᱱᱟ, ᱟᱛᱳ ᱢᱟᱹᱡᱷᱤ, ᱦᱮᱡ ᱥᱮᱴᱮᱨ ᱵᱤᱪᱟᱹᱨᱟ ᱜᱚᱢᱠᱮ ᱠᱚ᱾ 5 ᱱᱚᱢᱵᱚᱨ ᱨᱮᱫᱚ ᱢᱮᱱᱟᱜᱼᱟ ᱞᱚ ᱵᱤᱨ ᱫᱚᱨᱵᱟᱨ᱾ ᱡᱟᱦᱟᱸ ᱫᱚᱨᱵᱟᱨ ᱥᱮᱸᱫᱽᱨᱟ ᱴᱟᱺᱰᱤ ᱨᱮᱠᱚ ᱫᱚᱨᱵᱟᱨᱟ, ᱚᱱᱟ ᱫᱚᱨᱵᱟᱨ ᱫᱚ ᱞᱚ ᱵᱤᱨ ᱫᱚᱨᱵᱟᱨ ᱵᱚᱱ ᱢᱮᱛᱟᱜ ᱠᱟᱱᱟ᱾ ᱚᱱᱟ ᱫᱚᱨᱵᱟᱨ ᱫᱚ ᱟᱛᱳ ᱥᱟᱶᱛᱟ ᱨᱮᱭᱟᱜ ᱢᱩᱪᱟᱹᱫ ᱫᱚᱨᱵᱟᱨ ᱠᱟᱱᱟ᱾ ᱱᱚᱣᱟ ᱫᱚᱨᱵᱟᱨ ᱦᱤᱞᱳᱜ ᱫᱚ ᱫᱮᱥ ᱯᱟᱨᱜᱟᱱᱟ ᱠᱚ ᱥᱟᱶᱛᱮ ᱯᱩᱨᱩᱫᱷᱩᱞ ᱦᱚᱲ ᱠᱚ ᱵᱤᱪᱟᱹᱨᱟ ᱟᱨ ᱵᱤᱪᱟᱹᱨ ᱨᱮᱫᱚ ᱵᱤᱪᱟᱹᱨᱤᱭᱟᱹ ᱜᱚᱢᱠᱮ ᱫᱚ ᱩᱥᱩᱞ ᱯᱤᱸᱰᱟᱹ ᱨᱮᱠᱚ ᱫᱩᱲᱩᱵᱮᱭᱟ ᱟᱨ ᱵᱤᱪᱟᱹᱨ ᱨᱮᱫᱚ ᱜᱚᱲᱚ ᱠᱚ ᱛᱟᱦᱮᱱᱟ ᱫᱮᱥ ᱯᱟᱨᱜᱟᱱᱟ, ᱯᱤᱲ ᱯᱟᱨᱜᱟᱱᱟ, ᱜᱷᱟᱴ ᱯᱟᱨᱜᱟᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱥᱟᱱᱟᱢ ᱠᱚ ᱡᱚᱦᱟᱨ᱾